ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ, ᱱᱚᱣᱟ ᱟᱵᱚᱣᱟᱜ ᱯᱷᱮᱥᱵᱩᱠ ᱯᱮᱡᱽ ᱨᱮ᱾ ᱠᱟᱛᱷᱟ ᱫᱚ ᱦᱩᱭᱩᱜ ᱠᱟᱱᱟ, ᱱᱤᱭᱟᱹ ᱢᱤᱫᱴᱮᱱ ᱨᱳᱥᱴᱟᱨ ᱜᱤᱫᱽᱨᱟᱹ ᱮᱥᱴᱤ ᱦᱮᱨᱮᱞ ᱮ ᱨᱳᱥᱴ ᱠᱟᱫᱮᱭᱟ᱾ ᱢᱟᱱᱮ ᱮᱥᱴᱤ ᱦᱮᱨᱮᱞ ᱮ ᱢᱮᱱ ᱞᱮᱫᱟ ᱡᱮ ᱵᱮᱰ ᱞᱮᱝᱜᱩᱭᱮᱡᱽ ᱟᱞᱚᱯᱮ ᱤᱭᱩᱡᱟ, ᱟᱨ ᱩᱱᱤ ᱮᱛᱚ ᱡᱟᱹᱥᱛᱤ ᱵᱮᱰ ᱞᱮᱝᱜᱩᱭᱮᱡᱽ ᱮ ᱤᱭᱩᱡᱽ ᱮᱫᱟ, ᱪᱤᱱᱛᱟᱹ ᱵᱷᱟᱵᱽᱱᱟ ᱠᱷᱚᱱᱟᱜ ᱦᱚᱸ ᱵᱟᱭᱨᱮ᱾ ᱴᱷᱤᱠ ᱜᱮᱭᱟ, ᱚᱱᱟ ᱠᱚ ᱵᱟᱨᱮ ᱛᱮᱜᱮ ᱵᱚᱱ ᱨᱚᱯᱚᱲᱟ᱾ ᱪᱚᱞᱚ ᱛᱟᱦᱚᱞᱮ ᱡᱟᱹᱥᱛᱤ ᱵᱟᱝ ᱞᱟᱹᱭ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱯᱳᱭᱞᱳ ᱛᱮ ᱩᱱᱤᱭᱟᱜ ᱠᱟᱛᱷᱟ ᱠᱚᱵᱚᱱ ᱟᱸᱡᱚᱢ ᱞᱮᱜᱮ, ᱪᱮᱫ ᱠᱚᱭ ᱢᱮᱱ ᱮᱫᱟ᱾ ᱪᱚᱞᱚ᱾ ᱢᱟᱲᱟᱝ ᱫᱮᱠᱷᱟ ᱚᱱᱠᱟ ᱜᱮ ᱪᱮᱫ ᱮᱢ ᱞᱟᱹᱭ ᱠᱮᱜᱼᱟ? ᱵᱟᱝᱟ, ᱟᱫᱚ ᱜᱟᱭᱥ ᱵᱷᱤᱰᱤᱭᱳ ᱵᱟᱹᱧ ᱟᱹᱜᱩᱭᱟ᱾ ᱦᱮᱞᱮ, ᱱᱤᱭᱟᱹ ᱫᱮᱠᱷᱟ ᱱᱚᱝᱠᱟ ᱜᱮᱢ ᱞᱟᱹᱭ ᱠᱮᱜᱼᱟ, ᱟᱫᱚ ᱵᱷᱤᱰᱤᱭᱳ ᱵᱟᱹᱧ ᱟᱹᱜᱩᱭᱟ᱾ ᱟᱢᱟᱜ ᱵᱷᱤᱰᱤᱭᱳ ᱜᱮ ᱫᱚᱨᱠᱟᱨ ᱵᱟᱝᱟ, ᱫᱷᱟᱹᱴ᱾ ᱚᱠᱟ ᱠᱚ ᱨᱳᱥᱴᱟᱨ ᱫᱟ ᱥᱮ, ᱤᱧ ᱫᱚᱧ ᱡᱚ ᱟᱥᱞᱟ᱾ ᱤᱧ ᱫᱚ ᱵᱚ ᱨᱳᱥᱴᱮᱭᱟ ᱮᱥᱴᱤ ᱦᱮᱨᱮᱞ, ᱮᱥᱴᱤ ᱦᱮᱨᱮᱞ ᱵᱚ ᱨᱳᱥᱴᱮᱭᱟ, ᱯᱩᱨᱟᱹ ᱵᱚ ᱵᱟᱱᱟᱢᱮᱭᱟ᱾ ᱛᱚ ᱭᱟᱨ ᱮᱠ ᱱᱚᱢᱵᱚᱨ ᱠᱟ ᱢᱟᱥᱴᱟᱨ ᱠᱟᱱᱟᱢ ᱥᱟᱞᱟ᱾ ᱟᱢ ᱪᱮᱫ ᱮᱢ ᱞᱟᱹᱭ ᱠᱮᱜᱼᱟ? ᱯᱮᱥᱚᱨ ᱛᱮᱫᱚ ᱵᱟᱝ, ᱤᱧ ᱛᱮᱜᱮ ᱵᱷᱤᱰᱤᱭᱳ ᱛᱮᱭᱟᱨᱤᱧ ᱵᱟᱹᱜᱤ ᱠᱮᱜᱼᱟ ᱛᱚ᱾ ᱡᱟᱦᱟᱸᱭ ᱡᱟᱦᱟᱸᱭ ᱟᱵᱚ ᱡᱩᱱᱤᱭᱟᱨ ᱠᱚᱲᱟ ᱠᱚ ᱥᱮ ᱨᱳᱥᱴᱟᱨ ᱠᱚᱲᱟ ᱠᱚ ᱢᱮᱱᱟᱜ ᱠᱚ ᱛᱟᱵᱚᱱᱟ, ᱱᱟᱣᱟ ᱱᱟᱣᱟ ᱪᱮᱱᱮᱞ ᱠᱚᱯᱮ ᱵᱮᱱᱟᱣ ᱟᱠᱟᱫ ᱛᱟᱵᱚᱱᱟ, ᱛᱚ ᱩᱱᱠᱩ ᱠᱚ ᱵᱮᱰ ᱞᱮᱝᱜᱩᱭᱮᱡᱽ ᱟᱞᱚᱯᱮ ᱞᱟᱜᱟᱣ ᱛᱟᱵᱚᱱᱟ, ᱵᱟᱫ ᱵᱟᱹᱠᱤ ᱡᱷᱚᱛᱚᱣᱟᱜ ᱴᱷᱤᱠ ᱜᱮᱭᱟ, ᱦᱮᱸ᱾ ᱯᱩᱭᱞᱩ ᱠᱷᱚᱱᱟᱜ ᱵᱷᱟᱥᱟ ᱚᱠᱚᱭ ᱞᱟᱹᱭ ᱠᱮᱜᱼᱟ, ᱦᱮᱸ? ᱵᱟᱝ, ᱵᱟᱝ, ᱯᱩᱭᱞᱩ ᱠᱷᱚᱱᱟᱜ ᱵᱷᱟᱥᱟ ᱚᱠᱚᱭ ᱞᱟᱹᱭ ᱠᱮᱜᱼᱟ? ᱯᱩᱭᱞᱩ ᱠᱷᱚᱱᱟᱜ ᱵᱷᱟᱥᱟ ᱢᱟ ᱟᱢ ᱜᱮᱢ ᱞᱟᱹᱭ ᱠᱮᱜᱼᱟ᱾ ᱛᱟᱦᱞᱮ ᱱᱤᱛᱚᱜ ᱟᱢ ᱜᱮ ᱟᱛᱨᱟ ᱦᱚᱨ ᱨᱮ ᱵᱟᱹᱜᱤᱭᱟᱢ ᱠᱟᱱᱟ᱾ ᱵᱷᱟᱥᱟ ᱞᱟᱹᱭ ᱢᱟ ᱟᱢ ᱜᱮᱢ ᱪᱮᱫ ᱟᱠᱟᱫ ᱠᱚᱣᱟ ᱥᱮ? ᱱᱤᱛᱚᱜ ᱵᱟᱝ, ᱱᱤᱛᱚᱜ ᱵᱟᱱᱟ ᱠᱟᱛᱮ ᱪᱮᱫ ᱦᱩᱭᱩᱜᱼᱟ ᱞᱟᱹᱭ ᱢᱮ? ᱵᱷᱟᱥᱟ ᱞᱟᱹᱭ ᱢᱟ ᱟᱢ ᱜᱮᱢ ᱪᱮᱫ ᱟᱠᱟᱫ ᱠᱚᱣᱟ, ᱵᱚᱠᱟ ᱪᱳᱫᱟ᱾ ᱢᱟᱱᱮ ᱟᱢ ᱡᱩᱫᱤ ᱚᱱᱠᱟ ᱯᱟᱨᱟ ᱱᱚᱢᱵᱩᱨᱟ ᱨᱳᱥᱴᱟᱨ ᱠᱚ ᱢᱮᱛᱟᱢ ᱠᱷᱟᱱ ᱫᱚ, ᱱᱚᱢᱵᱩᱨᱟ ᱨᱳᱥᱴᱟᱨ ᱡᱩᱫᱤ ᱠᱚ ᱢᱮᱛᱟᱢ ᱠᱟᱱ ᱠᱷᱟᱱ ᱫᱚ, ᱟᱢ ᱡᱩᱫᱤ ᱟᱞᱵᱚᱢ ᱥᱴᱟᱨ ᱫᱚᱠᱚ ᱠᱮᱥᱟᱜ ᱢᱮ ᱛᱟᱦᱮᱸᱫ, ᱦᱮᱸ? ᱚᱱᱠᱟ ᱠᱷᱟᱱ ᱫᱚ ᱪᱮᱫ ᱚᱰᱤᱭᱮᱱᱥ ᱪᱮᱫ ᱟᱢ ᱫᱚ ᱪᱮᱫ ᱵᱟᱠᱚ, ᱢᱟᱱᱮ ᱵᱟᱠᱚ ᱥᱮᱵᱷ ᱫᱟᱲᱮ ᱠᱟᱢᱟ ᱠᱤ ᱵᱟᱠᱚ ᱵᱟᱧᱪᱟᱣ ᱫᱟᱲᱮ ᱠᱟᱢᱟ? ᱞᱟᱹᱭ ᱢᱮ᱾ ᱛᱟᱦᱞᱮ ᱵᱮᱴᱟ ᱵᱟᱝ ᱟᱢ ᱵᱚᱛᱚᱨᱮᱱᱟᱢ, ᱪᱮᱫᱟᱜ ᱥᱮ ᱟᱢ ᱫᱚ ᱩᱱᱤ ᱨᱳᱥᱴᱟᱨ ᱟᱨ ᱱᱚᱢᱵᱩᱨᱟᱱ ᱨᱳᱥᱴᱟᱨ ᱵᱟᱠᱷᱨᱟ ᱟᱢ ᱞᱟᱭᱤᱠ ᱵᱟᱹᱱᱩᱜ ᱛᱟᱢᱟ, ᱟᱢ ᱫᱚ ᱥᱩᱰᱩ ᱮᱥᱴᱤ ᱦᱮᱨᱮᱞ ᱯᱷᱮᱱ ᱠᱚ ᱦᱮᱡ ᱠᱟᱛᱮ ᱤᱧ ᱮᱥᱴᱤ ᱦᱮᱨᱮᱞ ᱵᱟᱨᱮᱛᱮ ᱢᱤᱫᱴᱤᱡ ᱵᱷᱤᱰᱤᱭᱳᱧ ᱛᱮᱭᱟᱨ ᱛᱟᱦᱮᱸᱫ, ᱤᱧ ᱱᱚᱝᱠᱟ ᱠᱚ ᱵᱟᱱᱟᱢ ᱟᱠᱟᱫᱤᱧᱟ᱾ ᱛᱚᱵᱮ ᱪᱚᱞᱚ ᱛᱮᱦᱮᱧ ᱫᱚ ᱮᱥᱴᱤ ᱦᱮᱨᱮᱞ ᱵᱟᱨᱮᱛᱮ ᱱᱚᱝᱠᱟ ᱦᱟᱨᱰ ᱨᱳᱥᱴ ᱦᱤᱡᱩᱜᱼᱟ᱾ ᱱᱩᱭ ᱵᱚᱭᱦᱟ ᱵᱚᱱ ᱢᱮᱛᱟᱭᱟ, ᱵᱚᱭᱦᱟ, ᱟᱢᱟᱜ ᱪᱮᱫ ᱮᱢᱚᱱ ᱥᱚᱢᱚᱥᱥᱟ ᱦᱩᱭᱩᱜ ᱠᱟᱱ ᱛᱟᱢᱟ, ᱪᱮᱫ ᱨᱮ ᱟᱢᱟᱜ ᱮᱴᱠᱮᱴᱚᱬᱮ ᱦᱩᱭᱩᱜ ᱠᱟᱱᱟ? ᱟᱢ ᱩᱱᱟᱹᱜ ᱡᱟᱹᱥᱛᱤ ᱵᱮᱰ ᱞᱮᱝᱜᱩᱭᱮᱡᱽ ᱪᱮᱫᱟᱜ ᱮᱢ ᱵᱮᱵᱚᱦᱟᱨ ᱮᱫᱟ? ᱩᱱᱠᱩ ᱫᱚᱠᱚ ᱢᱮᱱ ᱫᱟ ᱛᱚ, ᱵᱮᱰ ᱞᱮᱝᱜᱩᱭᱮᱡᱽ ᱟᱞᱚᱯᱮ ᱵᱮᱵᱚᱦᱟᱨᱟ᱾ ᱟᱢ ᱫᱚ ᱢᱟᱱᱮ ᱪᱮᱫ ᱥᱤᱢᱯᱟᱹᱛᱤ ᱦᱟᱛᱟᱣ ᱥᱟᱱᱟᱭᱮᱫ ᱢᱮ ᱥᱮ ᱪᱮᱫ? ᱟᱢᱟᱜ ᱪᱮᱫ ᱮᱢᱚᱱ ᱪᱤᱱᱛᱟᱹ ᱵᱷᱟᱵᱽᱱᱟ ᱛᱟᱢ? ᱟᱢᱟᱜ ᱥᱩᱫᱷᱩ ᱯᱚᱭᱥᱟ ᱠᱟᱢᱟᱣ ᱜᱮ ᱪᱤᱱᱛᱟᱹ ᱵᱷᱟᱵᱽᱱᱟ ᱛᱟᱢ, ᱥᱮ ᱟᱢᱟᱜ ᱧᱩᱛᱩᱢ ᱡᱟᱛᱮ ᱪᱮᱛᱟᱱ ᱥᱮᱫ ᱨᱟᱠᱟᱵ ᱢᱟᱱ, ᱥᱟᱶᱛᱟ ᱥᱚᱢᱟᱡᱽ ᱞᱟᱹᱜᱤᱫ ᱵᱷᱟᱞᱮ ᱠᱤᱪᱷᱩᱢ ᱠᱟᱹᱢᱤ ᱢᱟᱱ, ᱚᱱᱠᱟ ᱞᱮᱠᱟᱱᱟᱜ ᱪᱤᱱᱛᱟᱹ ᱵᱷᱟᱵᱽᱱᱟ ᱵᱟᱹᱱᱩᱜ ᱛᱟᱢᱟ? ᱮᱥᱴᱤ ᱦᱮᱨᱮᱞ, ᱞᱩᱨᱩ ᱜᱟᱹᱭ, ᱚᱱᱠᱟ ᱞᱮᱠᱟᱱ ᱡᱟᱦᱟᱸ ᱛᱤᱱᱟᱹᱜ ᱨᱳᱥᱴᱟᱨ ᱠᱚ ᱢᱮᱱᱟᱜ ᱠᱚᱣᱟ, ᱥᱟᱱᱟᱢ ᱦᱚᱲ ᱠᱚᱜᱮ ᱩᱱᱠᱩ ᱠᱚᱫᱚ ᱵᱚᱱ ᱧᱮᱞ ᱠᱚᱣᱟ, ᱥᱟᱶᱛᱟ ᱥᱚᱢᱟᱡᱽ ᱡᱟᱛᱮ ᱱᱟᱯᱟᱭᱚᱜᱼᱟ, ᱚᱱᱠᱟ ᱞᱮᱠᱟᱱᱟᱜ ᱠᱚ ᱨᱚᱲᱟ᱾ ᱟᱨ ᱟᱢ ᱫᱚ ᱪᱮᱫ ᱮᱢ ᱨᱚᱲ ᱮᱫᱟ? ᱵᱟᱹᱲᱤᱡ ᱵᱟᱹᱲᱤᱡ ᱟᱹᱲᱤᱥ ᱵᱟᱹᱲᱤᱥ ᱮᱢ ᱨᱚᱲ ᱮᱫᱟ ᱟᱨ ᱦᱚᱲ ᱠᱚ ᱤᱱᱡᱚᱭ ᱨᱮᱱᱟᱜ ᱮᱢ ᱠᱩᱨᱩᱢᱩᱴᱩᱭᱮᱫ ᱠᱚᱣᱟ, ᱡᱟᱛᱮ ᱦᱚᱲ ᱤᱱᱡᱚᱭ ᱨᱮᱠᱚ ᱛᱟᱦᱮᱱ ᱢᱟᱱ, ᱠᱩᱥᱤ ᱨᱟᱹᱥᱠᱟᱹ ᱨᱮᱠᱚ ᱛᱟᱦᱮᱱ ᱢᱟᱱ᱾ ᱚᱱᱠᱟ ᱠᱟᱛᱮ ᱫᱚ ᱦᱩᱭᱩᱜᱼᱟ ᱠᱤ? ᱟᱢ ᱡᱩᱫᱤ ᱯᱚᱭᱥᱟ ᱠᱟᱢᱟᱣ ᱥᱟᱱᱟᱭᱮᱫ ᱢᱮᱭᱟ, ᱵᱷᱟᱞᱮ ᱨᱚᱲ ᱠᱟᱛᱮ ᱯᱚᱭᱥᱟ ᱠᱟᱢᱟᱣ ᱢᱮ, ᱟᱢᱟᱜ ᱧᱩᱛᱩᱢ ᱠᱟᱢᱟᱣ ᱢᱮ, ᱚᱱᱟ ᱥᱟᱶᱛᱮ ᱥᱟᱶᱛᱟ ᱥᱚᱢᱟᱡᱽ ᱞᱟᱹᱜᱤᱫ ᱦᱚᱸ ᱠᱟᱹᱢᱤ ᱢᱮ, ᱛᱚᱵᱮ ᱥᱮ ᱦᱚᱲ ᱠᱚᱦᱚᱸ ᱠᱚ ᱢᱮᱛᱟᱢᱟ ᱡᱮ ᱦᱮᱸ, ᱥᱟᱶᱛᱟ ᱥᱚᱢᱟᱡᱽ ᱞᱟᱹᱜᱤᱫ ᱦᱚᱸ ᱠᱟᱹᱢᱤᱭᱮᱫᱟᱭ, ᱵᱷᱟᱞᱮ ᱢᱚᱱᱫᱚᱭ ᱨᱚᱲ ᱮᱫᱟ᱾ ᱦᱚᱲ ᱠᱚ ᱛᱟᱹᱨᱤᱯᱷ ᱢᱮᱢᱟ, ᱱᱚᱝᱠᱟ ᱞᱮᱠᱟᱱᱟᱜ ᱠᱟᱛᱷᱟ ᱠᱚ ᱨᱚᱲ ᱢᱮ᱾ ᱟᱨ ᱵᱟᱠᱷᱟᱱ ᱫᱚ ᱦᱚᱲ ᱮᱛᱚ ᱠᱚ ᱨᱳᱦᱮᱫ ᱢᱮᱭᱟ, ᱦᱚᱲ ᱮᱛᱚ ᱚᱵᱷᱤᱥᱟᱯ ᱠᱚ ᱮᱢᱟᱢᱟ, ᱟᱢ ᱦᱚᱸ ᱵᱟᱢ ᱥᱟᱦᱟᱣ ᱫᱟᱲᱮᱭᱟᱜᱼᱟ, ᱴᱷᱤᱠ ᱜᱮᱭᱟ? ᱛᱚ ᱚᱱᱟ ᱠᱷᱟᱹᱛᱤᱨ ᱥᱚᱛᱚᱨᱠᱚ ᱨᱮᱵᱚᱱ ᱛᱟᱦᱮᱱ ᱢᱟ, ᱱᱚᱝᱠᱟ ᱞᱮᱠᱟ ᱵᱟᱝᱵᱚᱱ ᱛᱳᱭᱨᱤᱜ ᱢᱟ, ᱦᱚᱲᱟᱜ ᱠᱟᱛᱷᱟ ᱛᱮ ᱥᱮ ᱦᱚᱲᱟᱜ ᱠᱟᱛᱷᱟ ᱟᱸᱡᱚᱢ ᱠᱟᱛᱮ ᱵᱟᱹᱲᱤᱡ ᱨᱚᱲ ᱵᱚᱱ ᱨᱚᱲᱟ, ᱮᱛᱚ ᱵᱟᱹᱲᱛᱤ ᱵᱚᱱ ᱨᱚᱲᱟ, ᱢᱟᱱᱮ ᱞᱤᱢᱤᱴ ᱠᱷᱚᱱᱟᱜ ᱦᱚᱸ ᱵᱟᱭᱨᱮ᱾ ᱥᱩᱫᱷᱨᱟᱹᱣ ᱠᱚ ᱞᱟᱹᱭᱟ ᱛᱚ ᱥᱩᱫᱷᱨᱟᱹᱜ ᱯᱮ, ᱚᱱᱠᱟ ᱞᱮᱠᱟᱱᱟᱜ ᱠᱟᱛᱷᱟ ᱟᱞᱚ ᱯᱮ ᱨᱚᱲᱟ᱾ ᱛᱟᱦᱞᱮ ᱩᱱᱠᱩ ᱠᱚᱣᱟᱜ ᱠᱟᱛᱷᱟ ᱟᱸᱡᱚᱢ ᱛᱟᱵᱚᱱ ᱯᱮ᱾ ᱪᱮᱫᱟᱜ ᱵᱟᱝ ᱯᱮ ᱟᱸᱡᱚᱢ ᱮᱫᱟ? ᱵᱟᱹᱲᱤᱡ ᱠᱟᱛᱷᱟ ᱨᱚᱲ ᱨᱮᱜᱮ ᱯᱮ ᱪᱮᱦᱮᱞ ᱪᱮᱯᱮᱞ ᱵᱟᱲᱟᱜ ᱠᱟᱱᱟ᱾ ᱴᱷᱤᱠ ᱜᱮᱭᱟ, ᱛᱟᱦᱞᱮ ᱫᱟᱜ ᱮᱫᱟᱭ ᱵᱚᱭᱦᱟ ᱠᱚ, ᱯᱚᱨᱮᱛᱮ ᱟᱫᱚ ᱵᱚᱱ ᱨᱚᱯᱚᱲᱟ ᱦᱟᱸᱜ᱾ ᱱᱩᱭ ᱵᱚᱭᱦᱟ ᱠᱟᱹᱴᱤᱡ ᱵᱚᱱ ᱥᱩᱫᱷᱨᱟᱹᱣ ᱞᱟᱭ ᱜᱮ᱾ ᱥᱩᱫᱷᱨᱟᱹᱜ ᱢᱮ ᱵᱚᱭᱦᱟ, ᱱᱮᱠᱥᱴ ᱴᱟᱭᱤᱢ ᱵᱟᱠᱷᱟᱱ ᱮᱥᱴᱤ ᱦᱮᱨᱟᱞ ᱟᱹᱰᱤ ᱨᱟᱹᱜᱤ ᱨᱳᱥᱴ ᱮ ᱮᱢᱟᱢᱟ ᱦᱟᱸᱜ, ᱵᱩᱡᱟᱢ ᱛᱚᱠᱷᱚᱱ ᱦᱟᱸᱜ ᱠᱚᱛᱚ ᱫᱷᱟᱱᱟ ᱠᱚᱛᱚ ᱪᱟᱞ᱾ ᱴᱷᱤᱠ ᱜᱮᱭᱟ, ᱛᱚ ᱴᱷᱤᱠ ᱜᱮᱭᱟ, ᱛᱟᱦᱞᱮ ᱛᱮᱦᱮᱧ ᱵᱷᱤᱰᱤᱭᱳ ᱫᱚ ᱱᱤᱛᱚᱜ ᱜᱮ ᱛᱟᱦᱮᱸ ᱠᱟᱱᱟ᱾ ᱫᱚᱥᱨᱟ ᱵᱷᱤᱰᱤᱭᱳ ᱧᱟᱢᱚᱜᱼᱟ, ᱛᱚ ᱛᱟᱦᱞᱮ ᱥᱟᱱᱟᱢ ᱠᱚ ᱡᱚᱦᱟᱨ᱾